ᱟᱥᱟᱢ ᱯᱚᱱᱚᱛ ᱨᱮᱭᱟᱜ ᱵᱤᱫᱷᱟᱱ ᱥᱚᱵᱷᱟ ᱨᱮ ᱟᱹᱫᱤᱵᱟᱹᱥᱤᱭᱟᱜ ᱮᱡᱮᱱᱰᱟ ᱢᱮᱱᱫᱚ ᱟᱹᱫᱤᱵᱟᱹᱥᱤ ᱣᱮᱞᱯᱷᱮᱭᱟᱨ ᱮᱱᱰ ᱰᱮᱵᱷᱞᱚᱯᱢᱮᱱᱴ ᱠᱟᱣᱩᱱᱥᱤᱞ ᱵᱮᱱᱟᱣ ᱞᱟᱹᱜᱤᱫ ᱟᱥᱟᱢ ᱥᱚᱨᱠᱟᱨ ᱤᱧ ᱱᱚᱣᱟ ᱠᱟᱹᱨᱤᱜᱟᱸᱣ ᱟᱞᱮ ᱵᱤᱨᱥᱟ ᱠᱚᱢᱟᱱᱰᱳ ᱯᱷᱳᱨᱥ ᱟᱜ ᱰᱤᱡᱤᱜᱱᱮᱴᱮᱰ ᱠᱮᱢᱯ ᱨᱮ ᱛᱮᱦᱮᱧ ᱨᱟᱹᱥᱠᱟᱹ ᱨᱚᱢᱚᱡᱽ ᱯᱟᱨᱚᱢᱮᱱ᱾ ᱛᱚ ᱱᱚᱣᱟ ᱦᱩᱭᱮᱱ ᱨᱮᱱᱟᱜ ᱩᱫᱽᱫᱮᱥᱥᱚ ᱫᱚ ᱱᱚᱣᱟ ᱠᱟᱱᱟ, ᱛᱮᱦᱮᱧ ᱪᱟᱞᱟᱣᱮᱱ ᱱᱚᱣᱟ 2022 ᱨᱮ ᱛᱮᱦᱮᱧ 15 ᱥᱮᱯᱴᱮᱢᱵᱚᱨ ᱛᱟᱹᱨᱤᱠᱷ ᱨᱮ ᱛᱮᱦᱮᱧ ᱵᱤᱨᱥᱟ ᱠᱚᱢᱟᱱᱰᱳ ᱟᱥᱟᱢ ᱥᱚᱨᱠᱟᱨ, ᱵᱷᱟᱨᱚᱛ ᱥᱚᱨᱠᱟᱨ ᱥᱮᱞᱮᱫ ᱛᱮ ᱟᱨ ᱢᱚᱬᱮ ᱜᱚᱴᱮᱡ ᱥᱚᱝᱜᱚᱴᱷᱚᱱ, ᱛᱚ ᱱᱩᱠᱩ ᱠᱚ ᱛᱟᱞᱟᱨᱮ ᱛᱮᱦᱮᱧ ᱚᱠᱟ ᱫᱚ ᱥᱟᱱᱛᱤ ᱪᱩᱠᱛᱤ ᱦᱩᱭᱮᱱ, ᱮᱜᱽᱨᱤᱢᱮᱱᱴ ᱦᱩᱭᱮᱱ, ᱛᱮᱦᱮᱧ ᱚᱱᱟ ᱮᱜᱽᱨᱤᱢᱮᱱᱴ ᱦᱩᱭ ᱛᱟᱭᱚᱢ ᱛᱮᱦᱮᱧ ᱱᱚᱜᱼᱚᱭ 6 ᱢᱟᱥ ᱦᱩᱭᱱᱟ᱾ ᱟᱨ 6 ᱢᱟᱥ ᱛᱟᱭᱚᱢ ᱨᱮ ᱛᱮᱦᱮᱧ ᱚᱠᱟ ᱫᱚ ᱟᱥᱟᱢ ᱵᱤᱫᱷᱟᱱ ᱥᱚᱵᱷᱟ ᱨᱮ ᱧᱮᱞ ᱮᱱᱟ, ᱛᱮᱦᱮᱧ ᱟᱥᱟᱢ ᱥᱚᱨᱠᱟᱨ ᱨᱟᱜ ᱚᱠᱟᱴᱟᱜ ᱫᱚ ᱠᱩᱨᱩᱢᱩᱴᱩ, ᱚᱠᱟᱴᱟᱜ ᱵᱷᱟᱨᱚᱛ ᱥᱚᱨᱠᱟᱨ ᱥᱚᱸᱜᱮ ᱛᱮ ᱮᱠᱚᱨᱰ ᱞᱮᱱ, ᱟᱨ ᱚᱱᱟ ᱮᱠᱚᱨᱰ ᱨᱮ ᱛᱮᱦᱮᱧ ᱚᱠᱟ ᱫᱚ ᱵᱤᱨᱥᱟ ᱠᱚᱢᱟᱱᱰᱳ ᱥᱮᱞᱮᱫ ᱛᱮ ᱟᱞᱮ ᱢᱚᱬᱮ ᱜᱚᱴᱮᱡ ᱥᱚᱝᱜᱚᱴᱷᱚᱱ ᱠᱚ ᱚᱠᱟ ᱞᱮ ᱪᱩᱠᱛᱤ ᱞᱮᱫ, ᱛᱮᱦᱮᱧ ᱢᱤᱫ ᱱᱚᱢᱵᱚᱨ ᱦᱩᱭᱱᱟ ᱠᱚᱲᱟ ᱠᱚᱣᱟᱜ ᱨᱤᱦᱮᱵᱤᱞᱤᱴᱮᱥᱚᱱ ᱥᱮᱞᱮᱫ ᱛᱮ ᱟᱹᱫᱤᱵᱟᱹᱥᱤ ᱠᱚᱞᱭᱟᱱ ᱯᱚᱨᱤᱥᱚᱫᱽ, ᱛᱚ ᱱᱚᱣᱟ ᱠᱚ ᱪᱮᱛᱟᱱ ᱨᱮ ᱵᱟᱡᱮᱴ ᱮ ᱥᱟᱵ ᱠᱮᱫᱟ᱾ ᱟᱨ ᱚᱱᱟ ᱫᱚ ᱛᱮᱦᱮᱧ 2023 ᱨᱮᱱᱟᱜ ᱛᱮᱦᱮᱧ ᱱᱚᱣᱟ 16 ᱢᱟᱨᱪ, ᱛᱮᱦᱮᱧ ᱚᱱᱟ ᱯᱟᱨᱞᱤᱭᱟᱢᱮᱱᱴ, ᱱᱚᱣᱟ ᱵᱟᱡᱮᱴ ᱥᱮᱥᱚᱱ ᱨᱮᱠᱚ ᱯᱟᱥ ᱠᱮᱫᱟ᱾ ᱟᱨ ᱚᱱᱠᱟ ᱞᱮᱠᱟᱛᱮ ᱚᱱᱟ ᱨᱮᱱᱟᱜ ᱨᱟᱹᱥᱠᱟᱹ ᱮᱱᱟᱞᱮ᱾ ᱛᱮᱦᱮᱧ ᱟᱹᱰᱤ ᱫᱤᱱ ᱠᱷᱚᱱ ᱛᱮᱦᱮᱧ ᱛᱟᱺᱜᱤ ᱛᱟᱲᱟᱜ ᱞᱮ ᱛᱟᱦᱮᱸ ᱠᱟᱱᱟ, ᱢᱮᱱᱠᱷᱟᱱ ᱱᱚᱣᱟ ᱵᱟᱭ ᱠᱟᱨᱡᱚᱠᱚᱨᱤ ᱟᱠᱟᱫ ᱛᱟᱦᱮᱱᱟ᱾ ᱢᱮᱱᱠᱷᱟᱱ ᱛᱮᱦᱮᱧ ᱵᱤᱞ ᱮ ᱯᱟᱥ ᱠᱮᱫᱟ᱾ ᱟᱨ ᱚᱱᱟ ᱞᱮᱠᱟᱛᱮ ᱟᱥᱟᱢ ᱥᱚᱨᱠᱟᱨ, ᱛᱮᱦᱮᱧ ᱟᱥᱟᱢ ᱨᱮᱱ ᱢᱩᱠᱷᱭᱚᱢᱚᱱᱛᱨᱤ ᱰᱚᱠᱴᱚᱨ ᱦᱤᱢᱚᱱᱛᱚ ᱵᱤᱥᱥᱚ ᱥᱚᱨᱢᱟ, ᱛᱚ ᱱᱩᱭ ᱥᱟᱨᱦᱟᱣ ᱡᱚᱦᱟᱨᱤᱧ ᱪᱟᱞᱟᱭ ᱠᱟᱱᱟ᱾ ᱥᱮᱞᱮᱫ ᱛᱮ ᱚᱠᱚᱭ ᱫᱚ ᱵᱤᱛᱛᱚ ᱢᱚᱱᱛᱨᱤ ᱛᱮᱦᱮᱧ ᱚᱡᱚᱱᱛᱟ ᱱᱤᱭᱳᱜᱽ ᱱᱤ ᱰᱟᱝᱜᱚᱨᱤᱭᱟᱱᱤ, ᱩᱱᱤ ᱦᱚᱸ ᱥᱟᱨᱦᱟᱣᱤᱧ ᱪᱟᱞᱟᱭ ᱠᱟᱱᱟ᱾ ᱥᱮᱞᱮᱫ ᱛᱮ ᱱᱚᱰᱮ ᱛᱤᱱᱟᱹᱜ ᱠᱚ ᱫᱩᱲᱩᱵ ᱞᱮᱱ ᱱᱚᱣᱟ ᱥᱚᱫᱚᱱ ᱨᱮ, ᱱᱚᱣᱟ ᱵᱟᱡᱮᱴ ᱥᱮᱥᱚᱱ ᱨᱮ, ᱱᱩᱠᱩ ᱡᱚᱛᱚ ᱠᱚ ᱥᱟᱨᱦᱟᱣᱤᱧ ᱮᱢᱟ ᱠᱚ ᱠᱟᱱᱟ᱾ ᱛᱮᱦᱮᱧ ᱵᱤᱨᱥᱟ ᱠᱟᱢᱟᱱᱰᱳ, ᱤᱧ ᱠᱳᱠᱨᱟᱡᱷᱟᱨ ᱰᱤᱥᱴᱨᱤᱠᱴ ᱠᱚᱢᱟᱱᱰᱟᱨ ᱥᱮᱫ ᱞᱮᱠᱟᱛᱮ ᱛᱮᱦᱮᱧ ᱟᱞᱮ ᱵᱤᱨᱥᱟ ᱠᱟᱢᱟᱱᱰᱳ ᱥᱮᱫ ᱠᱷᱚᱱ ᱱᱚᱣᱟ ᱫᱚ ᱥᱟᱨᱦᱟᱣ ᱡᱚᱦᱟᱨ ᱞᱮ